ᱨᱮᱢ ᱫᱩᱲᱩᱵ ᱠᱟᱱᱟ ᱵᱟ? ᱦᱳᱭ ᱯᱟᱨᱟ᱾ ᱭᱟ, ᱱᱮᱛᱟᱨ ᱢᱟ ᱫᱚᱠᱟᱱ ᱥᱮᱱ ᱦᱚᱸ ᱵᱟᱢ ᱧᱮᱞᱚᱜ ᱠᱟᱱ ᱛᱟᱞᱟᱝ ᱫᱚ᱾ ᱫᱚᱠᱟᱱ ᱠᱚᱨᱮ ᱧᱮᱞ ᱵᱟᱲᱟ ᱢᱮ ᱵᱟᱹᱪᱩᱜ ᱢᱮᱭᱟ᱾ ᱛᱟᱨᱯᱚᱨᱮ ᱟᱯᱮ ᱚᱲᱟᱜ ᱛᱮᱧ ᱪᱟᱞᱟᱣ ᱞᱮᱱᱟ, ᱵᱩᱡᱷᱟᱹᱣ ᱥᱮ? ᱚᱸᱰᱮ ᱦᱚᱸᱭᱟ ᱵᱟᱹᱪᱩᱜ ᱢᱮ ᱫᱚ᱾ ᱟᱫᱚ ᱠᱚ ᱢᱮᱛᱟ ᱫᱤᱧᱟ, "ᱚᱱᱛᱮ ᱚᱱᱟ ᱥᱚᱲᱚᱠ ᱥᱮᱱ ᱯᱟᱞᱮ ᱪᱟᱞᱟᱣ ᱟᱠᱟᱱᱟ, ᱚᱱᱛᱮ ᱪᱟᱞᱟᱜ ᱜᱮᱞᱮ ᱧᱮᱞ ᱞᱮᱫᱮ᱾" ᱪᱮᱫ ᱚᱱᱠᱟ ᱠᱚ ᱥᱚᱢᱚᱥᱥᱟ ᱛᱟᱞᱟᱝ ᱫᱩᱲᱩᱵ ᱟᱠᱟᱱᱟ? ᱟᱹᱰᱤ ᱢᱟᱨᱟᱝ ᱮᱴᱠᱮᱴᱚᱬᱮ᱾ ᱪᱮᱫ ᱭᱟᱢ ᱮᱴᱠᱮᱴᱚᱬᱮ ᱱᱟ ᱟᱢ ᱞᱮᱠᱟᱱ ᱦᱚᱲ? ᱭᱟ, ᱢᱚᱱᱮ ᱢᱚᱱᱮ ᱛᱮ ᱢᱤᱫᱴᱮᱱ ᱠᱩᱲᱤᱧ ᱠᱩᱥᱤᱭᱟᱭ ᱠᱟᱱᱟ, ᱵᱩᱡᱷᱟᱹᱣ? ᱦᱚᱸ, ᱟᱫᱚ ᱪᱤᱠᱟᱹᱭᱮᱱᱟ? ᱱᱚᱣᱟ ᱦᱚᱨ ᱛᱮᱜᱮ ᱫᱤᱱᱮ ᱥᱮᱱ ᱦᱤᱡᱩᱜ ᱠᱟᱱᱟ᱾ ᱱᱚᱣᱟ ᱦᱚᱨ ᱛᱮ ᱦᱤᱡᱩᱜ ᱥᱮᱱᱚᱜ ᱠᱟᱱᱟ? ᱭᱟ, ᱱᱤᱛᱚᱜ ᱫᱚ ᱵᱟᱭ ᱦᱤᱡᱩᱜ ᱠᱟᱱᱟ᱾ ᱚ ᱦᱚᱸ᱾ ᱭᱟ, ᱩᱱᱤ ᱯᱚᱴᱟᱣ ᱯᱚᱴᱟᱣᱤᱧ ᱪᱟᱦᱟᱭᱮᱜᱼᱟ᱾ ᱦᱳᱭ᱾ ᱭᱟ, ᱵᱟᱹᱧ ᱯᱚᱴᱟᱣ ᱫᱟᱲᱮᱭᱟᱭ ᱠᱟᱱᱟ, ᱩᱱᱤ ᱢᱟ ᱫᱩᱨᱮᱨ ᱠᱟᱛᱷᱟ᱾ ᱭᱟ, ᱮᱴᱟᱜ ᱠᱚ ᱡᱟᱦᱟᱸᱭ ᱦᱚᱸᱧ ᱠᱩᱥᱤᱭᱟᱠᱚ ᱠᱟᱱᱟ, ᱵᱟᱹᱧ ᱯᱚᱴᱟᱣ ᱫᱟᱲᱮᱭᱟᱠᱚ ᱠᱟᱱᱟ, ᱭᱟ᱾ ᱟᱢᱟᱜ ᱜᱩᱱᱤᱭᱟᱹᱧ ᱵᱟᱲᱟᱭᱟ ᱟᱫᱚ᱾ ᱪᱮᱫ ᱜᱩᱱ ᱭᱟ? ᱪᱮᱫ ᱜᱩᱱ? ᱦᱳᱭ᱾ ᱟᱢᱟᱜ ᱜᱩᱱᱤᱧ ᱞᱟᱹᱭᱟ᱾ ᱚᱠᱟ ᱜᱩᱱ ᱢᱟᱥᱮ ᱞᱟᱹᱭ ᱢᱮ᱾ ᱵᱟᱝᱟ, ᱵᱟᱝᱟ, ᱟᱢᱟᱜ ᱜᱩᱱᱤᱧ ᱞᱟᱹᱭᱟ᱾ ᱭᱟ, ᱢᱟ ᱞᱟᱹᱭ ᱢᱮ ᱪᱮᱫ ᱜᱩᱱ ᱢᱟ᱾ ᱟᱢᱮ ᱡᱟᱦᱟᱸᱭ ᱠᱩᱲᱤᱢ ᱨᱚᱯᱚᱲᱮᱭᱟ᱾ ᱦᱮᱸ᱾ ᱠᱩᱲᱤ ᱢᱟ ᱵᱟᱝᱟ, ᱡᱟᱦᱟᱸᱭ ᱦᱚᱲ ᱥᱟᱞᱟᱜ ᱮᱢ ᱨᱚᱯᱚᱲ ᱨᱮᱦᱚᱸ᱾ ᱟᱪᱪᱷᱟ᱾ ᱟᱢ ᱥᱟᱹᱨᱤ ᱠᱟᱛᱷᱟ ᱜᱮᱢ ᱞᱟᱹᱭᱟ᱾ ᱟᱨ ᱡᱩᱫᱤ ᱥᱟᱹᱨᱤ ᱠᱟᱛᱷᱟᱢ ᱞᱟᱹᱭᱟ, ᱟᱢ ᱥᱟᱞᱟᱜ ᱪᱮᱫ ᱠᱩᱲᱤ ᱯᱚᱴᱟᱜᱼᱟ ᱢᱤᱫᱴᱟᱝ? ᱭᱟ, ᱥᱟᱹᱨᱤ ᱵᱟᱢ ᱞᱟᱹᱭ ᱠᱷᱟᱱ ᱪᱮᱫ ᱤᱧ ᱞᱟᱹᱭᱟ ᱢᱟ? ᱭᱟ, ᱥᱟᱹᱨᱤ ᱠᱟᱛᱷᱟ ᱛᱮᱫᱚ ᱠᱩᱲᱤ ᱫᱚ ᱵᱟᱠᱚ ᱯᱚᱴᱟᱜᱼᱟ᱾ ᱟᱫᱚ? ᱟᱢ ᱫᱚ ᱫᱟᱠᱟᱢ ᱡᱚᱢᱮᱜᱼᱟ, ᱚᱱᱟ ᱦᱚᱸ ᱫᱟᱠᱟᱢ ᱡᱚᱢᱟ ᱢᱮᱱᱛᱮᱢ ᱞᱟᱹᱭᱟ᱾ ᱪᱮᱫ ᱡᱚᱢᱤᱧ ᱞᱟᱹᱭᱟ? ᱮᱭᱟ, ᱨᱩᱴᱤ ᱯᱷᱩᱴᱤ ᱡᱟᱦᱟᱱᱟᱜ ᱡᱚᱢᱮᱢ ᱞᱟᱹᱭᱟ ᱥᱮ ᱫᱟᱢ ᱫᱟᱨᱟ? ᱫᱟᱢ ᱧᱚᱜᱟᱜ ᱵᱟ᱾ ᱦᱮᱸ᱾ ᱛᱚᱵᱮ ᱫᱚ ᱟᱢᱟᱜ ᱞᱟᱹᱭ ᱠᱟᱛᱷᱟ ᱡᱮ ᱛᱟᱲᱟᱢ ᱛᱤᱧ ᱪᱟᱞᱟᱜ ᱠᱷᱟᱱᱤᱧ ᱞᱟᱹᱭᱟ ᱡᱮ ᱥᱟᱭᱠᱮᱞ, ᱵᱟᱭᱤᱠ ᱛᱤᱧ ᱥᱮᱱᱚᱜ ᱠᱟᱱᱟ᱾ ᱦᱮᱸ, ᱵᱟᱭᱤᱠ ᱛᱮ, ᱠᱟᱨ ᱛᱮ, ᱚᱱᱟ ᱞᱟᱹᱴᱩ ᱞᱟᱹᱴᱩᱢ ᱞᱟᱹᱭᱟ ᱥᱮ ᱟᱫᱚ᱾ ᱟᱪᱪᱷᱟ, ᱚᱱᱠᱟᱧ ᱞᱟᱹᱭ ᱠᱷᱟᱱ ᱠᱚ ᱯᱚᱴᱟᱣ ᱩᱛᱟᱹᱨ? ᱟᱨ ᱟᱞᱚᱢ ᱞᱟᱹᱭᱟ᱾ ᱭᱟ, ᱤᱧ ᱚᱱᱠᱟ ᱛᱤᱧ ᱯᱚᱴᱟᱣᱮᱫ ᱠᱚᱣᱟ ᱥᱮ ᱠᱷᱟᱹᱞᱤ ᱟᱢᱟᱜ ᱠᱟᱛᱷᱟᱧ ᱢᱮᱱᱮᱜᱼᱟ? ᱤᱧ ᱵᱩᱡᱷᱟᱹᱣ ᱠᱮᱜᱼᱟ ᱛᱚᱵᱮ, ᱢᱟᱱᱮ ᱮᱲᱮᱧ ᱞᱟᱹᱭ ᱞᱮᱠᱷᱟᱱ ᱫᱚ ᱠᱚ ᱯᱚᱴᱟᱣ ᱩᱛᱟᱹᱨ? ᱦᱚᱸ᱾ ᱦᱮᱸ? ᱟᱢ ᱡᱩᱫᱤ ᱮᱲᱮᱢ ᱞᱟᱹᱭᱟ, ᱮᱱᱠᱷᱟᱱ ᱠᱩᱲᱤ ᱯᱚᱴᱟᱜᱼᱟᱭ, ᱟᱨ ᱡᱩᱫᱤ ᱥᱟᱹᱨᱤᱢ ᱞᱟᱹᱭᱟ, ᱮᱱᱠᱷᱟᱱ ᱫᱚ ᱠᱩᱲᱤ ᱫᱚ ᱵᱟᱭ ᱯᱚᱴᱟᱜ ᱛᱟᱞᱟᱝᱟ᱾ ᱭᱟ, ᱛᱚᱵᱮ ᱢᱤᱫᱴᱟᱝ ᱞᱟᱝ ᱠᱟᱹᱢᱤᱭᱟ᱾ ᱚᱠᱟ ᱠᱟᱹᱢᱤ ᱢᱟᱥᱮ? ᱭᱟ, ᱩᱱᱤ ᱡᱮ ᱠᱩᱲᱤ ᱱᱚᱝᱠᱟ ᱛᱮ ᱪᱟᱞᱟᱜ ᱦᱤᱡᱩᱜ ᱠᱟᱱ ᱫᱚᱭ, ᱦᱮᱸ? ᱟᱢ ᱪᱟᱞᱟᱜ ᱛᱮ ᱟᱡ ᱡᱟᱦᱟᱱᱟᱜ ᱛᱮᱜᱮ ᱦᱟᱸᱜ ᱮ ᱦᱤᱡᱩᱜ ᱠᱟᱱ, ᱦᱳᱭ᱾ ᱟᱡ ᱢᱟᱲᱟᱝ ᱨᱮ ᱫᱟᱹᱲ ᱥᱮᱱᱚᱜ ᱛᱟᱞᱟᱝ ᱢᱮ᱾ ᱫᱟᱹᱲ ᱪᱟᱞᱟᱜ ᱟᱹᱧ? ᱦᱮᱸ᱾ ᱛᱟᱨᱯᱚᱨᱮ ᱪᱮᱫ ᱡᱩᱫᱤ ᱦᱟᱸᱜ ᱥᱟᱭᱠᱮᱞ ᱠᱚᱛᱮ ᱦᱤᱡᱩᱜ ᱠᱟᱱᱟᱭ, ᱫᱷᱚᱠᱟᱜ ᱛᱟᱞᱟᱝ ᱢᱮ᱾ ᱟᱪᱪᱷᱟ᱾ ᱟᱨ ᱡᱩᱫᱤ ᱦᱟᱸᱜ ᱢᱚᱴᱚᱨ ᱥᱟᱭᱠᱮᱞ ᱠᱚᱛᱮ, ᱥᱠᱩᱴᱤ ᱠᱚᱛᱮ ᱦᱤᱡᱩᱜᱼᱟᱭ, ᱮᱱ ᱚᱱᱟ ᱛᱮᱦᱚᱸ ᱫᱷᱚᱠᱟᱜ ᱛᱟᱞᱟᱝ ᱢᱮ᱾ ᱟᱫᱚ ᱜᱚᱡ ᱩᱛᱟᱹᱨᱚᱜ ᱢᱮ᱾ ᱭᱟ, ᱠᱷᱟᱹᱞᱤ ᱨᱮᱦᱚᱸ᱾ ᱚ, ᱭᱟ, ᱤᱧ ᱢᱮᱱᱮ ᱥᱟᱞᱟᱧ ᱵᱩᱡᱷᱟᱹᱣ ᱥᱟᱹᱨᱤ, ᱠᱟᱱᱟ᱾ ᱥᱟᱹᱨᱤ ᱵᱟ᱾ ᱟᱢᱟᱜ ᱫᱩᱞᱟᱹᱲ ᱠᱷᱟᱹᱛᱤᱨ ᱪᱮᱫ ᱤᱧᱤᱧ ᱜᱩᱡᱩᱜᱼᱟ? ᱥᱟᱹᱨᱤ, ᱥᱟᱹᱨᱤ ᱫᱚ ᱢᱟ, ᱠᱷᱟᱹᱞᱤ ᱨᱮᱦᱚᱸ᱾ ᱟᱪᱪᱷᱟ, ᱴᱷᱤᱠ᱾ ᱜᱚᱡ ᱮᱱᱟᱢ᱾ ᱦᱚᱸ᱾ ᱤᱱᱟᱹ ᱯᱚᱨᱮ ᱩᱱᱤ ᱠᱩᱲᱤ ᱢᱟᱭ ᱵᱚᱛᱚᱨᱚᱜᱼᱟᱭ᱾ ᱵᱚᱛᱚᱨᱚᱜᱼᱟᱭ᱾ ᱤᱧ ᱪᱟᱞᱟᱜ ᱛᱮ ᱤᱱᱟᱹ ᱚᱠᱛᱚ ᱨᱤᱧ ᱟᱴᱟᱠᱮᱭᱟ ᱯᱩᱨᱟᱹ᱾ ᱟᱨᱤᱧ ᱢᱮᱛᱟᱭᱟ, "ᱟᱢ ᱤᱧ ᱥᱟᱞᱟᱜ ᱫᱩᱞᱟᱹᱲ ᱢᱮ, ᱟᱨ ᱵᱟᱝᱠᱷᱟᱱ ᱢᱟ ᱯᱩᱞᱤᱥᱤᱧ ᱦᱚᱦᱚ ᱟᱠᱚᱣᱟ᱾" ᱤᱱᱟᱹ ᱠᱷᱟᱱ ᱵᱚᱛᱚᱨ ᱛᱮ ᱫᱩᱞᱟᱹᱲᱤᱧᱟᱭ᱾ ᱦᱮᱸ ᱥᱮ ᱵᱟᱝ? ᱭᱟ, ᱟᱢ ᱯᱩᱨᱟᱹ ᱤᱧᱤᱡ ᱯᱩᱨᱟᱹ ᱵᱮᱥᱴ ᱯᱷᱨᱮᱱᱰ ᱠᱟᱱᱟ᱾ ᱦᱮᱸ, ᱦᱮᱸ᱾ ᱟᱢ ᱠᱷᱟᱹᱛᱤᱨ ᱤᱧ ᱡᱚᱛᱚᱣᱟᱜ ᱤᱧ ᱪᱤᱠᱟᱹᱭ ᱛᱟᱞᱟᱝᱟ᱾ ᱡᱚᱛᱚᱱᱟᱜ ᱮᱢ ᱪᱤᱠᱟᱹᱭᱟ? ᱡᱚᱛᱚᱣᱟᱜ ᱤᱧ ᱪᱤᱠᱟᱹᱭᱟ, ᱟᱞᱚᱢ ᱴᱮᱱᱥᱚᱱ᱾ ᱮᱭ, ᱧᱮᱞ ᱢᱮ, ᱧᱮᱞ ᱢᱮ᱾ ᱭᱟ, ᱦᱩᱭᱟ, ᱦᱩᱭᱟ᱾ ᱠᱩᱲᱤ ᱜᱮ ᱪᱮᱭᱟ? ᱥᱟᱹᱨᱤ ᱜᱮᱭᱟ᱾ ᱧᱮᱞᱮ ᱢᱮ ᱵᱮᱥ ᱴᱷᱤᱠ, ᱩᱱᱤ ᱠᱩᱲᱤ ᱠᱟᱱᱟᱭ ᱛᱚ? ᱭᱟ, ᱩᱱᱤ ᱜᱮ, ᱩᱱᱤ ᱜᱮ᱾ ᱟᱪᱪᱷᱟ, ᱴᱷᱤᱠ ᱜᱮᱭᱟ, ᱢᱟ ᱛᱟᱞᱟᱝ ᱫᱩᱲᱩᱵ ᱢᱮ, ᱤᱧ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱡᱟᱢᱟᱭ ᱢᱮ, ᱤᱱᱟᱹ, ᱤᱱᱟᱹ᱾ ᱤᱱᱟᱹ, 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 ᱱᱤᱛᱚᱜ ᱢᱟ ᱪᱟᱵᱟᱭᱮᱱᱟ, ᱤᱱᱟᱹ, ᱪᱟᱵᱟᱭᱮᱱᱟ᱾ ᱤᱱᱟᱹ, ᱫᱮᱱᱟ, ᱟᱝᱜᱩᱱ ᱢᱮ ᱱᱟ, ᱟᱝᱜᱩᱱ ᱢᱮ ᱱᱟ᱾ ᱤᱱᱟᱹ, ᱟᱝᱜᱩᱱ ᱢᱮ᱾ ᱤᱱᱟᱹ, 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 ᱜᱚᱡ ᱮᱱᱟ᱾ ᱤᱱᱟᱹ, ᱜᱚᱡ ᱮᱱᱟ ᱥᱮ ᱪᱤᱠᱟᱹᱭᱮᱱᱟ? ᱤᱱᱟᱹ, ᱤᱧ ᱢᱟ ᱚᱠᱟ ᱞᱮᱠᱟ ᱪᱚᱧ ᱵᱩᱡᱷᱟᱹᱣ ᱪᱟᱵᱟ ᱠᱮᱜᱼᱟ᱾ ᱪᱚᱞᱚ, ᱟᱞᱟᱝ ᱫᱚ ᱚᱲᱟᱜ ᱞᱟᱝ ᱪᱟᱞᱟᱜᱼᱟ᱾ ᱤᱱᱟᱹ, ᱥᱟᱦᱮᱫ ᱠᱚ ᱢᱮᱱᱟᱜ ᱛᱟᱭᱟ ᱥᱮ ᱵᱟᱝᱟ? ᱦᱟᱯᱮ ᱥᱮ᱾ ᱤᱱᱟᱹ, ᱤᱱᱟᱹ, ᱵᱟᱭ ᱥᱟᱦᱮᱫ, ᱵᱟᱭ ᱥᱟᱦᱮᱫ, ᱵᱟᱭ ᱥᱟᱦᱮᱫ᱾ ᱪᱚᱞᱚ, ᱪᱚᱞᱚ, ᱪᱚᱞᱚ᱾ ᱚᱠᱚᱭ ᱦᱚᱸ ᱵᱟᱠᱚ ᱧᱮᱞᱮᱫ ᱞᱟᱝᱟ ᱛᱚ᱾ ᱪᱚ, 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 ᱚᱲᱟᱜ ᱞᱟᱝ ᱪᱟᱞᱟᱜᱼᱟ᱾ ᱪᱚ᱾ ᱦᱟᱯᱮ, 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 ᱚᱠᱟ ᱛᱮᱵᱤᱱ ᱥᱮᱱᱚᱜ ᱠᱟᱱᱟ? ᱚᱠᱟ ᱛᱮᱵᱤᱱ ᱥᱮᱱᱚᱜ ᱠᱟᱱᱟ? ᱱᱩᱭ ᱤᱧᱤᱡ ᱜᱟᱛᱮ ᱯᱩᱨᱟᱹ ᱵᱤᱱ ᱢᱚᱰᱚᱨ ᱠᱮᱫᱮ ᱛᱮᱵᱤᱱ ᱧᱤᱨᱩᱜ ᱠᱟᱱᱟ ᱵᱟ? ᱯᱷᱮᱨᱟᱨᱚᱜ ᱠᱟᱱᱟ ᱵᱤᱱ᱾ ᱵᱟᱝᱟ, ᱵᱟᱝᱟ, ᱟᱹᱞᱤᱧ ᱫᱚ ᱵᱟᱹᱞᱤᱧ ᱢᱚᱰᱚᱨ ᱠᱟᱫᱮ ᱱᱩᱭ ᱫᱚ᱾ ᱵᱟᱹᱵᱤᱱ ᱢᱚᱰᱚᱨ ᱠᱟᱫᱮᱭᱟ? ᱤᱭᱟᱹ, ᱱᱩᱭ ᱵᱤᱱ ᱫᱷᱳᱠᱟ ᱜᱚᱡ ᱠᱮᱫᱮ ᱫᱚ᱾ ᱢᱮᱫ ᱥᱟᱢᱟᱝ ᱨᱤᱧ ᱧᱮᱞ ᱠᱮᱫ ᱵᱤᱱ ᱫᱚ᱾ ᱵᱟᱝᱟ, ᱵᱟᱝᱟ, ᱟᱹᱞᱤᱧ ᱫᱚ ᱵᱟᱝᱟ᱾ ᱟᱹᱞᱤᱧ ᱫᱚ ᱵᱟᱹᱞᱤᱧ ᱫᱷᱳᱠᱟ ᱠᱟᱫᱮᱭᱟ᱾ ᱵᱟᱹᱵᱤᱱ ᱫᱷᱳᱠᱟ ᱠᱟᱫᱮᱭᱟ? ᱵᱟᱝᱟ, ᱵᱟᱝᱟ᱾ ᱮ ᱦᱮ, ᱱᱤᱛᱚᱜ ᱯᱩᱞᱤᱥ ᱠᱚ ᱦᱤᱡᱩᱜᱼᱟ, ᱟᱹᱵᱤᱱ ᱠᱚ ᱡᱤᱦᱚᱞ ᱵᱤᱱᱟ, ᱤᱱᱟᱹ ᱯᱚᱨᱮ ᱯᱩᱨᱟᱹᱯᱩᱨᱤ ᱠᱚ ᱯᱷᱟᱹᱥᱤ ᱵᱤᱱᱟ᱾ ᱪᱮᱫ ᱵᱤᱱ ᱞᱟᱹᱭᱮᱫᱼᱟ? ᱜᱩᱡᱩᱜ ᱟᱹᱵᱤᱱ ᱛᱚ? ᱵᱟᱝ, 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 ᱟᱹᱞᱤᱧ ᱫᱚ ᱵᱟᱹᱞᱤᱧ ᱜᱩᱡᱩᱜᱼᱟ᱾ ᱵᱟᱝ ᱜᱚᱡ ᱥᱟᱱᱟᱭᱮᱫ ᱵᱤᱱᱟ? ᱵᱟᱝ, ᱵᱟᱝ᱾ ᱟᱹᱵᱤᱱ ᱯᱩᱨᱟᱹᱯᱩᱨᱤ ᱵᱤᱱ ᱜᱩᱡᱩᱜᱼᱟ᱾ ᱵᱟᱝᱟ, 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 ᱟᱹᱞᱤᱧ ᱫᱚ ᱵᱟᱹᱞᱤᱧ ᱜᱩᱡᱩᱜᱼᱟ᱾ ᱮ ᱦᱮ, ᱯᱩᱨᱟᱹᱭ ᱜᱚᱡ ᱩᱛᱟᱹᱨ ᱮᱱᱟ ᱤᱧᱤᱡ ᱡᱚᱴᱟᱣ, ᱪᱮᱫ ᱤᱧ ᱞᱟᱹᱭᱟ ᱚᱲᱟᱜ ᱨᱮ ᱢᱟᱥᱮ? ᱟᱹᱰᱤ ᱢᱩᱥᱠᱤᱞ ᱠᱟᱛᱷᱟ᱾ ᱟᱹᱵᱤᱱ ᱜᱩᱡᱩᱜ ᱟᱹᱵᱤᱱ, ᱯᱩᱨᱟᱹ ᱵᱤᱱ ᱜᱩᱡᱩᱜ, ᱤᱧ ᱵᱟᱰᱟᱭ ᱠᱮᱫᱟ᱾ ᱯᱷᱟᱹᱥᱤ ᱵᱤᱱᱟ ᱠᱚ᱾ ᱵᱟᱝ, ᱵᱟᱹᱞᱤᱧ ᱜᱩᱡᱩᱜᱼᱟ, ᱵᱟᱹᱞᱤᱧ ᱜᱩᱡᱩᱜᱼᱟ᱾ ᱵᱟᱹᱵᱤᱱ ᱜᱩᱡᱩᱜᱼᱟ? ᱟᱹᱞᱤᱧ ᱫᱚ ᱚᱲᱟᱜ ᱪᱟᱞᱟᱣ ᱦᱚᱪᱚ ᱞᱤᱧ᱾ ᱚᱲᱟᱜ ᱵᱤᱱ ᱪᱟᱞᱟᱜᱼᱟ? ᱦᱚᱸ, ᱚᱲᱟᱜ ᱞᱤᱧ ᱪᱟᱞᱟᱜᱼᱟ᱾ ᱵᱟᱝ ᱜᱚᱡ ᱥᱟᱱᱟᱭᱮᱫ ᱵᱤᱱᱟ? ᱵᱟᱝ, ᱵᱟᱝ, ᱢᱤᱫᱴᱮᱱ ᱠᱟᱹᱢᱤ ᱦᱩᱭ ᱟᱵᱤᱱᱟ, ᱤᱧᱟᱹᱜ ᱠᱟᱛᱷᱟ ᱨᱮ ᱢᱤᱫᱴᱮᱱ ᱨᱟᱹᱡᱤ ᱵᱤᱱ᱾ ᱢᱟᱥᱮ ᱞᱟᱹᱭ ᱵᱤᱱ᱾ ᱪᱮᱫ ᱠᱟᱛᱷᱟ? ᱨᱟᱹᱡᱤ ᱟᱹᱵᱤᱱ ᱛᱚ? ᱦᱚᱸ᱾ ᱤᱧ ᱴᱷᱮᱡ ᱟᱢ ᱡᱟᱶᱟᱭ ᱦᱩᱭᱩᱜᱼᱟ᱾ ᱦᱮᱸ? ᱤᱱᱟᱹ ᱱᱩᱭ ᱫᱚ ᱪᱮᱫ ᱠᱟᱛᱷᱟᱭ ᱞᱟᱹᱭᱮᱫᱼᱟ? ᱪᱮᱫ ᱵᱤᱱ ᱞᱟᱹᱭᱮᱫᱼᱟ ᱢᱟᱥᱮ? ᱢᱮᱱᱠᱷᱟᱱ ᱪᱮᱫᱟᱜ? ᱪᱮᱫᱟᱜ? ᱟᱢ ᱡᱩᱫᱤ ᱤᱧ ᱴᱷᱮᱱᱮᱢ ᱡᱟᱶᱟᱭᱚᱜᱼᱟ, ᱦᱮᱸ, ᱛᱚᱵᱮ ᱫᱚ ᱱᱩᱭ ᱢᱚᱰᱚᱨ ᱠᱟᱫᱮᱭᱟ ᱵᱤᱱ, ᱤᱧᱤᱧ ᱧᱮᱞ ᱠᱟᱜ ᱵᱤᱱᱟ, ᱯᱩᱞᱤᱥ ᱠᱚ ᱦᱤᱡᱩᱜᱼᱟ᱾ ᱟᱨ ᱡᱩᱫᱤ ᱤᱧ ᱴᱷᱮᱱᱮᱢ ᱡᱟᱶᱟᱭᱚᱜᱼᱟ, ᱤᱧ ᱥᱟᱹᱠᱷᱤ ᱵᱟᱹᱧ ᱮᱢᱟ, ᱢᱮᱱᱫᱚ ᱟᱢ ᱫᱚᱢ ᱵᱟᱧᱪᱟᱣ ᱩᱛᱟᱹᱨᱚᱜᱼᱟ ᱯᱩᱨᱟᱹᱯᱩᱨᱤ᱾ ᱮᱱᱟ᱾ ᱪᱮᱫ ᱮᱢ ᱢᱮᱱᱟ? ᱦᱩᱭᱱᱟ, ᱱᱚᱣᱟ ᱫᱚ ᱟᱹᱰᱤ ᱵᱷᱟᱹᱜᱤ ᱟᱭᱰᱤᱭᱟ ᱜᱮ ᱮᱢ ᱠᱟᱜ ᱞᱟᱝᱟ᱾ ᱦᱳᱭ, ᱦᱳᱭ᱾ ᱛᱚᱵᱮᱢ ᱡᱟᱶᱟᱭᱚᱜᱼᱟ? ᱪᱚᱞᱚ ᱛᱚᱵᱮ᱾ ᱡᱟᱶᱟᱭᱚᱜ ᱢᱮ, ᱛᱮᱦᱮᱧ ᱜᱮᱞᱟᱝ ᱵᱟᱯᱞᱟᱜᱼᱟ᱾ ᱡᱟᱶᱟᱭ ᱢᱟᱧ ᱡᱟᱶᱟᱭᱚᱜᱼᱟ᱾ ᱦᱮᱸ᱾ ᱢᱮᱱᱠᱷᱟᱱ ᱟᱢ ᱥᱟᱞᱟᱜ ᱢᱟ ᱵᱟᱹᱧ ᱫᱩᱞᱟᱹᱲ ᱟᱠᱟᱫ ᱫᱚ᱾ ᱵᱟᱢ ᱫᱩᱞᱟᱹᱲ ᱠᱟᱜᱼᱟ? ᱚᱱᱟ ᱠᱷᱟᱹᱛᱤᱨ ᱮᱢ ᱴᱮᱱᱥᱚᱱᱚᱜ ᱠᱟᱱᱟ? ᱚᱱᱟ ᱵᱟᱠᱷᱨᱟ ᱟᱞᱚᱢ ᱴᱮᱱᱥᱚᱱᱚᱜᱼᱟ᱾ ᱵᱟᱢ ᱫᱩᱞᱟᱹᱲ ᱠᱟᱜ ᱨᱮᱦᱚᱸ, ᱫᱩᱞᱟᱹᱲ ᱫᱚ ᱛᱤᱱᱟᱹᱜ ᱥᱚᱢᱚᱭ ᱞᱟᱜᱟᱜᱼᱟ? ᱥᱟᱸᱜᱮ ᱥᱟᱝ ᱫᱩᱞᱟᱹᱲ ᱦᱩᱭᱩᱜᱼᱟ ᱯᱟᱨᱟ᱾ ᱪᱮᱫ ᱮᱢ ᱢᱮᱱᱮᱫᱼᱟ? ᱥᱟᱸᱜᱮ ᱥᱟᱝ ᱫᱩᱞᱟᱹᱲ ᱦᱩᱭᱩᱜᱼᱟ? ᱜᱟᱱᱚᱜᱼᱟ, ᱛᱮᱦᱮᱧ ᱮᱢ ᱵᱟᱯᱞᱟᱜᱼᱟ ᱥᱮ ᱵᱟᱝ ᱞᱟᱹᱭ ᱢᱮ, ᱤᱧ ᱫᱩᱧ ᱞᱚᱜᱚᱱ ᱪᱟᱵᱟᱭᱮᱱᱟ᱾ ᱵᱟᱯᱞᱟ ᱫᱚᱧ ᱵᱟᱯᱞᱟᱜᱼᱟ ᱜᱮ, ᱢᱮᱱᱠᱷᱟᱱ ᱵᱟᱹᱧ ᱫᱩᱞᱟᱹᱲ ᱠᱟᱜ ᱵᱷᱳᱨ ᱫᱚ ᱵᱟᱹᱧ ᱵᱟᱯᱞᱟᱜᱼᱟ᱾ ᱤᱥ᱾ ᱟᱹᱰᱤ ᱢᱩᱥᱠᱤᱞ ᱠᱟᱛᱷᱟ᱾ ᱟᱪᱪᱷᱟ, ᱴᱷᱤᱠ ᱜᱮᱭᱟ, ᱟᱢ ᱫᱤᱱ ᱜᱮ ᱱᱚᱝᱠᱟ ᱛᱮᱢ ᱦᱤᱡᱩᱜ ᱠᱟᱱᱟᱢ, ᱥᱮᱱᱚᱜ ᱠᱟᱱᱟ᱾ ᱦᱳᱭ᱾ ᱛᱚᱵᱮ ᱜᱟᱯᱟ ᱦᱚᱸᱢ ᱦᱤᱡᱩᱜ ᱜᱮᱭᱟ? ᱦᱚᱸ᱾ ᱛᱚ ᱜᱟᱯᱟ ᱠᱷᱚᱡ ᱫᱩᱞᱟᱹᱲ ᱞᱟᱝ ᱮᱛᱚᱦᱚᱵᱟ᱾ ᱪᱮᱫ ᱮᱢ ᱢᱮᱱᱟ? ᱴᱷᱤᱠ ᱜᱮᱭᱟ, ᱛᱚᱵᱮ ᱜᱟᱯᱟ ᱠᱷᱚᱱ ᱜᱮ ᱫᱩᱞᱟᱹᱲ ᱞᱟᱝ ᱮᱛᱚᱦᱚᱵᱟ᱾ ᱜᱟᱯᱟ ᱠᱷᱚᱡ ᱜᱟᱱᱚᱜᱼᱟ? ᱦᱚᱸ, ᱜᱟᱱᱚᱜᱼᱟ᱾ ᱛᱚ ᱛᱮᱦᱮᱧ ᱫᱚᱵᱤᱱ ᱪᱟᱞᱟᱣ ᱩᱛᱟᱹᱨᱚᱜᱼᱟ? ᱪᱟᱞᱟᱜ ᱟᱹᱞᱤᱧ᱾ ᱟᱨ ᱤᱧᱟᱹᱜ ᱠᱟᱛᱷᱟ ᱱᱤᱦᱟᱹᱛᱤ ᱵᱤᱱ ᱩᱭᱦᱟᱹᱨ ᱫᱚᱦᱚ ᱠᱟᱜᱼᱟ᱾ ᱦᱚᱸ, ᱦᱚᱸ, ᱦᱚᱸ᱾ ᱟᱨ ᱡᱩᱫᱤ ᱤᱧᱟᱹᱜ ᱠᱟᱛᱷᱟ ᱠᱷᱚᱡ ᱵᱤᱱ ᱚᱰᱚᱠ ᱟᱠᱟᱱᱟ, ᱛᱚᱵᱮ ᱫᱚ ᱯᱩᱞᱤᱥᱤᱧ ᱦᱚᱦᱚ ᱟᱠᱚᱣᱟ ᱟᱨ ᱟᱹᱵᱤᱱ ᱫᱚ ᱚᱲᱟᱜ ᱨᱮᱵᱤᱱ ᱛᱟᱦᱮᱱ ᱨᱮᱦᱚᱸ ᱠᱚ ᱤᱫᱤ ᱵᱤᱱᱟ᱾ ᱵᱟᱝ, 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 ᱯᱩᱞᱤᱥ ᱠᱚᱫᱚ ᱞᱟᱹᱞᱟᱹᱭ ᱵᱟᱝ᱾ ᱟᱨ ᱠᱚ ᱯᱟᱹᱥᱤ ᱜᱚᱡ ᱵᱤᱱᱟ᱾ ᱵᱟᱝ, ᱵᱟᱝ, ᱟᱹᱞᱤᱧ ᱫᱚ ᱵᱟᱹᱞᱤᱧ ᱯᱟᱹᱥᱤ ᱜᱚᱡᱚᱜᱼᱟ᱾ ᱵᱟᱹᱵᱤᱱ ᱯᱟᱹᱥᱤ ᱜᱚᱡᱚᱜᱼᱟ? ᱵᱟᱝ, ᱵᱟᱝ᱾ ᱵᱟᱧᱪᱟᱜ ᱟᱹᱵᱤᱱ ᱛᱚ? ᱦᱚᱸ᱾ ᱴᱷᱤᱠ ᱜᱮᱭᱟ, ᱛᱚᱵᱮ ᱟᱢ ᱤᱧ ᱴᱷᱮᱡ ᱡᱟᱢᱟᱭ ᱦᱩᱭ ᱟᱢᱟ᱾ ᱦᱩᱭᱱᱟ? ᱦᱚᱸ, ᱴᱷᱤᱠ ᱠᱟᱛᱷᱟ ᱜᱮ ᱞᱟᱹᱭᱮᱜᱼᱟᱭ᱾ ᱴᱷᱤᱠ ᱜᱮᱭᱟ ᱛᱚᱵᱮ ᱛᱚ? ᱦᱚᱸ, ᱠᱟᱛᱷᱟ ᱛᱟᱦᱮᱸᱭᱮᱱ ᱛᱟᱵᱚᱱᱟ? ᱦᱚᱸ᱾ ᱠᱟᱛᱷᱟ ᱤᱢᱟᱹᱧ ᱵᱤᱱ ᱫᱮ᱾ ᱫᱮ, ᱵᱟᱱᱟ ᱦᱚᱲ ᱠᱟᱛᱷᱟ ᱤᱢᱟᱹᱧ ᱵᱤᱱ᱾ ᱟᱹᱞᱤᱧᱟᱜ ᱠᱟᱛᱷᱟ ᱨᱮ ᱟᱢ ᱥᱟᱹᱠᱷᱤᱢ ᱛᱟᱦᱮᱸᱭᱮᱱᱟ᱾ ᱢᱟᱥᱮ, ᱢᱟᱥᱮ, ᱱᱚᱰᱮ ᱮᱢ ᱵᱤᱱ ᱠᱟᱛᱷᱟ ᱫᱚ᱾ ᱢᱟ, ᱮᱢ ᱢᱮ, ᱪᱮᱫ ᱮᱢ ᱩᱭᱦᱟᱹᱨᱟ? ᱛᱚᱵᱮ ᱫᱚ ᱟᱹᱵᱤᱱ ᱫᱚ, ᱤᱧ ᱫᱚ ᱯᱩᱞᱤᱥ ᱱᱤᱛ ᱜᱤᱧ ᱦᱚᱦᱚ ᱟᱠᱚ ᱠᱟᱱᱟ᱾ ᱵᱟᱝᱟ, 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 ᱠᱟᱛᱷᱟᱧ ᱢᱮᱱ ᱠᱮᱫᱟ᱾ ᱛᱚᱵᱮ ᱫᱚ ᱵᱟᱝ᱾ ᱢᱟ, ᱟᱢ ᱦᱚᱸ ᱮᱢ ᱢᱮ ᱠᱟᱛᱷᱟ᱾ ᱟᱹᱞᱤᱧᱟᱜ ᱠᱟᱛᱷᱟ ᱨᱮ ᱟᱢ ᱥᱟᱹᱠᱷᱤᱢ ᱛᱟᱦᱮᱸᱭᱮᱱᱟ᱾ ᱧᱮᱞ ᱠᱮᱜ ᱟᱢ ᱛᱚ? ᱦᱚᱸ᱾ ᱦᱳᱭ, ᱴᱷᱤᱠ ᱜᱮᱭᱟ᱾ ᱟᱪᱪᱷᱟ, ᱱᱤᱛᱚᱜ ᱪᱮᱫ ᱵᱚᱱ ᱠᱟᱹᱢᱤᱭᱟ? ᱜᱟᱯᱟ ᱠᱷᱚᱡ ᱵᱚᱱ ᱫᱩᱞᱟᱹᱲ ᱜᱮᱭᱟ ᱦᱟᱸᱜ᱾ ᱦᱚᱸ, ᱦᱚᱸ᱾ ᱛᱚ ᱱᱤᱛᱚᱜ ᱫᱚ ᱱᱚᱣᱟ ᱰᱮᱰ ᱵᱚᱰᱤ ᱚᱱᱟ ᱵᱤᱨ ᱥᱮᱫ ᱵᱚᱱ ᱜᱚᱦᱚᱲ ᱤᱫᱤ ᱦᱚᱴᱚ ᱠᱟᱜᱼᱟ᱾ ᱵᱤᱨ ᱥᱮᱱ? ᱱᱚᱰᱮ ᱫᱚᱠᱚ ᱧᱮᱞ ᱠᱷᱟᱱ ᱠᱚ ᱯᱩᱞᱤᱥ ᱠᱚ ᱫᱟᱹᱲ ᱦᱤᱡᱩᱜ ᱫᱚ᱾ ᱦᱮᱸ, ᱟᱪᱪᱷᱟ, ᱴᱷᱤᱠ ᱟᱪᱷᱮ, ᱴᱷᱤᱠ ᱟᱪᱷᱮ᱾ ᱦᱮᱸ? ᱛᱚᱵᱮ ᱚᱱᱟ ᱵᱤᱨ ᱥᱮᱱ ᱜᱮ᱾ ᱦᱳᱭ, ᱦᱳᱭ, ᱦᱤᱡᱩᱜ ᱵᱤᱱ, ᱦᱤᱡᱩᱜ ᱵᱤᱱ, ᱫᱮ, ᱫᱮ, ᱫᱮ᱾ ᱦᱤᱡᱩᱜ ᱵᱤᱱ, ᱦᱤᱡᱩᱜ ᱵᱤᱱ, ᱦᱤᱡᱩᱜ ᱵᱤᱱ᱾ ᱥᱟᱵ ᱵᱤᱱ᱾ ᱢᱟ, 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 ᱚᱱᱛᱮ ᱥᱟᱵ ᱵᱤᱱ᱾ ᱫᱮ, ᱫᱮ, ᱥᱟᱵᱮ ᱵᱤᱱ, ᱥᱟᱵᱮ ᱵᱤᱱ᱾ ᱜᱤᱰᱤ ᱵᱤᱱ, ᱫᱮ, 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 ᱰᱷᱟᱹᱣᱨᱟᱹᱜ ᱠᱚ, ᱰᱷᱟᱹᱣᱨᱟᱹᱜ ᱠᱚ ᱜᱤᱰᱤᱭᱟᱭ ᱵᱤᱱ᱾ ᱪᱤᱞᱤ ᱠᱚᱪᱚ ᱠᱚ ᱦᱤᱡᱩᱜ ᱠᱟᱱᱟ᱾ ᱢᱟ, ᱢᱟ, ᱞᱚᱜᱚᱱ, ᱞᱚᱜᱚᱱ ᱜᱤᱰᱤᱭᱟᱭ ᱵᱤᱱ ᱢᱟᱥᱮ᱾ ᱪᱚᱞᱚ, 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 ᱪᱚᱞᱚ ᱵᱚᱱ, ᱪᱚᱞᱚ ᱵᱚᱱ, ᱪᱚᱞᱚ ᱵᱚᱱ, ᱪᱚᱞᱚ ᱵᱚᱱ᱾ ᱦᱮᱡ, ᱱᱚᱣᱟ ᱠᱚᱛᱮ ᱠᱚ ᱛᱚᱯᱟ ᱟᱠᱟᱫ ᱞᱤᱧᱟ ᱵᱟᱝ? ᱭᱟ, ᱠᱚ ᱪᱟᱞᱟᱣᱮᱱᱟ ᱥᱮ ᱵᱟᱝᱟ? ᱤᱧ ᱦᱚᱸ ᱟᱠᱚ ᱯᱟᱹᱪᱷᱞᱟᱹ ᱛᱮᱜᱤᱧ ᱪᱟᱞᱟᱣᱮᱱ ᱜᱮᱭᱟ᱾ ᱦᱮᱴ᱾ ᱟᱪᱪᱷᱟ, ᱫᱩ ᱛᱚᱵᱮ ᱥᱮᱱᱚᱜ ᱵᱤᱱ, ᱦᱮᱸ? ᱟᱨ ᱚᱱᱮ ᱚᱱᱠᱟ ᱠᱟᱛᱷᱟ ᱩᱭᱦᱟᱹᱨ ᱠᱟᱜ ᱵᱤᱱ, ᱟᱞᱚᱵᱤᱱ ᱦᱤᱲᱤᱧᱟ᱾ ᱦᱮᱸ᱾ ᱟᱨ ᱵᱟᱝᱠᱷᱟᱱ ᱫᱚ ᱯᱩᱞᱤᱥᱤᱧ ᱦᱚᱦᱚ ᱟᱠᱚᱣᱟ ᱦᱟᱸᱜ᱾ ᱵᱟᱝᱟ, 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 ᱵᱟᱹᱞᱤᱧ ᱦᱤᱲᱤᱧᱟ, ᱩᱭᱦᱟᱹᱨ ᱠᱟᱛᱮ᱾ ᱜᱟᱯᱟ ᱠᱷᱚᱡ ᱫᱩᱞᱟᱹᱲ ᱮᱛᱚᱦᱚᱵᱚᱜᱼᱟ᱾ ᱦᱚᱸ, ᱦᱚᱸ᱾ ᱦᱚᱸ, ᱢᱟ᱾ ᱦᱚᱸ᱾ ᱫᱮᱞᱟ, ᱢᱟ ᱛᱚᱵᱮ ᱵᱮᱨᱮᱫ ᱵᱤᱱ᱾ ᱟᱞᱚᱵᱤᱱ ᱦᱤᱲᱤᱧᱟ, ᱦᱳᱭ᱾ ᱵᱟᱝᱟ, ᱵᱟᱝᱟ, ᱵᱟᱹᱞᱤᱧ ᱦᱤᱲᱤᱧᱟ᱾ ᱦᱤᱡᱩᱜ ᱟᱹᱵᱤᱱ ᱛᱚ ᱱᱚᱝᱠᱟ ᱛᱮᱜᱮ? ᱦᱚᱸ, ᱦᱚᱸ, ᱦᱤᱡᱩᱜ ᱟᱹᱞᱤᱧ᱾ ᱴᱷᱤᱠ ᱜᱮᱭᱟ, ᱴᱷᱤᱠ ᱜᱮᱭᱟ᱾ ᱢᱟ ᱛᱚᱵᱮ, ᱦᱮᱸ? ᱫᱩ᱾ ᱵᱟᱭ ᱵᱟᱭ᱾ ᱵᱟᱭ ᱵᱟᱭ᱾ ᱵᱟᱭ ᱵᱟᱭ᱾ No, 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 no. ᱵᱟᱭ ᱵᱟᱭ᱾ ᱭᱟ, ᱟᱢ ᱢᱟᱢ ᱜᱚᱡ ᱞᱮᱱ, ᱭᱟ, ᱵᱮᱨᱮᱫ ᱢᱮ᱾ ᱦᱮᱸ᱾ ᱭᱟ, ᱜᱚᱡ ᱞᱮᱱᱟᱹᱧ, ᱤᱧ ᱫᱩᱧ ᱵᱟᱧᱪᱟᱣ ᱮᱱᱟ ᱟᱫᱚ᱾ ᱚ, ᱟᱞᱟᱝᱟᱜ ᱯᱞᱟᱱ ᱜᱮ ᱫᱚ ᱵᱟ? Yes, yes. ᱭᱟᱢ ᱵᱚᱛᱚᱨ ᱦᱚᱪᱚ ᱠᱤᱫᱤᱧᱟᱢ᱾ ᱤᱧ ᱞᱟᱹᱭ ᱭᱟ, ᱱᱤᱛ ᱜᱤᱧ ᱛᱚᱯᱟ ᱦᱚᱴᱚ ᱠᱮᱫᱮᱭᱟ, ᱱᱤᱛ ᱜᱮ ᱟᱨᱦᱚᱸ ᱪᱤᱠᱟᱹᱛᱮ ᱵᱟᱧᱪᱟᱣ ᱮᱱᱟ? ᱭᱟ, ᱚᱱᱟ ᱢᱟᱞᱟᱝ ᱯᱞᱟᱱ ᱞᱮᱫ ᱵᱟᱭᱟ᱾ ᱭᱟ, ᱚᱱᱟ ᱫᱚ ᱯᱞᱟᱱ ᱛᱟᱦᱮᱸ ᱠᱟᱱᱟ᱾ ᱭᱟ, ᱯᱚᱴᱟᱭ ᱱᱟᱹᱠᱤᱱ ᱭᱟ᱾ ᱪᱟᱞᱟᱣ ᱱᱟᱹᱠᱤᱱ? ᱦᱳᱭ᱾ ᱪᱟᱞᱟᱣ ᱱᱟᱹᱠᱤᱱ? ᱯᱚᱴᱟᱭ ᱱᱟᱹᱠᱤᱱ᱾ ᱭᱟ, ᱤᱧ ᱢᱟ ᱥᱮᱱ ᱥᱮᱱ ᱜᱟᱯᱟ ᱠᱷᱚᱡ ᱦᱟᱸᱜ ᱞᱤᱧ ᱫᱩᱞᱟᱹᱲᱟᱭ, ᱞᱟᱹᱭ ᱠᱮᱜᱼᱟᱭ ᱯᱟᱨᱮ᱾ ᱦᱮᱸ᱾ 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 ᱟᱪᱪᱷᱟ, ᱪᱚᱞᱚ ᱞᱟᱝ ᱪᱟᱞᱟᱣ ᱞᱮᱱ ᱜᱮ, ᱵᱟᱠᱷᱟᱱ ᱪᱮᱫ ᱠᱚᱪᱚᱝ ᱠᱟᱹᱢᱤ ᱠᱚ ᱦᱩᱭᱩᱜᱼᱟ ᱱᱟᱦᱟᱜ ᱚᱲᱟᱜ ᱨᱮ᱾ ᱪᱚᱞᱚ, ᱪᱚᱞᱚ, ᱪᱚᱞᱚ᱾